ᱱᱤᱛᱚᱜ ᱡᱟᱦᱟᱸ ᱠᱚᱱᱥᱮᱯᱴ, ᱚᱱᱟ ᱫᱚ ᱦᱩᱭᱩᱜ ᱠᱟᱱᱟ ᱥᱮᱱᱥᱟᱥ᱾ ᱥᱮᱱᱥᱟᱥ ᱢᱮᱱᱠᱷᱟᱱ, ᱢᱮᱱᱛᱮ ᱫᱚ ᱪᱮᱫ? ᱱᱚᱜᱼᱚᱭ ᱡᱮ ᱚᱠᱟ ᱵᱩᱨᱩ ᱨᱮ ᱪᱮᱫ ᱫᱟᱨᱮ ᱛᱟᱦᱮᱸ ᱠᱟᱱᱟ, ᱪᱤᱞᱤ ᱡᱤᱭᱟᱹᱞᱤ ᱠᱚ ᱛᱟᱦᱮᱸ ᱠᱟᱱᱟ, ᱪᱮᱫ ᱠᱚ ᱨᱟᱱ ᱢᱩᱨᱜᱟᱹᱱ ᱛᱟᱦᱮᱸ ᱠᱟᱱᱟ, ᱱᱚᱣᱟ ᱠᱚ ᱱᱤᱛᱚᱜ ᱢᱮᱱᱟᱜᱼᱟ ᱥᱮ ᱵᱟᱹᱱᱩᱜᱼᱟ, ᱱᱚᱣᱟ ᱜᱮ, ᱱᱚᱣᱟ ᱥᱮᱱᱥᱟᱥ, ᱥᱮᱸᱫᱽᱨᱟ ᱨᱮᱭᱟᱜ ᱱᱤᱛᱚᱜ ᱱᱟᱦᱟᱜ ᱢᱤᱱᱤᱝ ᱫᱚ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱨ ᱵᱩᱨᱩ ᱫᱟᱨᱮ ᱱᱟᱹᱲᱤ ᱛᱟᱞᱟᱨᱮ ᱥᱟᱱᱛᱟᱲ ᱦᱚᱯᱚᱱ ᱠᱚ ᱦᱟᱱᱮ ᱛᱤᱥ ᱟᱹᱜᱤᱞ ᱦᱟᱯᱲᱟᱢ ᱵᱤᱫᱟᱹᱞ ᱠᱷᱚᱱ ᱡᱤᱭᱚᱱ ᱠᱚ ᱵᱤᱛᱟᱹᱣ ᱟᱹᱜᱩᱭᱮᱫᱟ᱾ ᱥᱟᱱᱛᱟᱲ ᱠᱚᱣᱟᱜ ᱥᱤᱨᱡᱚᱱ ᱠᱟᱹᱦᱱᱤ ᱨᱮ ᱥᱮᱸᱫᱽᱨᱟ ᱨᱮᱭᱟᱜ ᱠᱟᱛᱷᱟ ᱧᱟᱢᱚᱜᱼᱟ᱾ ᱢᱮᱱᱠᱷᱟᱱ ᱚᱠᱚᱭ ᱦᱚᱲ ᱠᱚᱣᱟᱜ ᱩᱨᱟᱹᱞ ᱛᱮᱪᱚᱝ ᱥᱮᱸᱫᱽᱨᱟ ᱫᱚ ᱵᱤᱨ ᱡᱤᱭᱟᱹᱞᱤ ᱯᱟᱹᱥᱤ ᱡᱷᱟᱹᱞᱤ ᱮᱢᱟᱱ ᱡᱟᱦᱟᱸ ᱞᱮᱠᱟ ᱠᱟᱛᱮ ᱜᱮ ᱜᱚᱡ ᱟᱨ ᱡᱚᱢ ᱜᱮ ᱠᱤᱪᱷᱤ ᱜᱟᱱ ᱦᱚᱲ ᱫᱚᱠᱚ ᱵᱩᱡᱷᱟᱹᱣᱟ᱾ ᱥᱮᱸᱫᱽᱨᱟ ᱨᱮᱭᱟᱜ ᱡᱟᱦᱟᱸ ᱜᱟᱹᱦᱤᱨ ᱢᱮᱱᱮᱫ ᱢᱮᱱᱟᱜᱼᱟ, ᱚᱱᱟ ᱫᱚ ᱵᱟᱝ ᱠᱚ ᱛᱚᱞᱟᱥᱟ᱾ ᱢᱮᱱᱠᱷᱟᱱ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱯᱟᱱᱤᱡᱤᱭᱟ ᱟᱛᱳ ᱨᱮ ᱰᱟᱸᱰᱟ ᱯᱟᱦᱟᱲ ᱵᱩᱨᱩ ᱵᱤᱨ ᱥᱮᱸᱫᱽᱨᱟ ᱨᱮᱭᱟᱜ ᱨᱚᱦᱚᱲ ᱵᱟᱸᱫᱷ ᱥᱩᱛᱟᱹᱱ ᱴᱟᱺᱰᱤ ᱨᱮ ᱡᱟᱦᱟᱸ ᱪᱤᱛᱟᱹᱨ ᱧᱮᱞᱮᱱᱟ, ᱥᱟᱹᱨᱤᱜᱮ ᱞᱟᱠᱪᱟᱨ ᱛᱤᱱᱟᱹᱜ ᱜᱟᱹᱦᱤᱨᱟ ᱢᱮᱱᱛᱮ᱾ ᱪᱷᱳᱣᱟᱱᱤ ᱢᱩᱞᱩᱠ ᱥᱟᱶᱛᱮ ᱢᱟᱨᱟᱝ ᱛᱩᱝ ᱨᱮᱭᱟᱜ ᱥᱩᱨ ᱥᱩᱯᱩᱨ ᱮᱭᱟᱭ ᱤᱨᱟᱹᱞ ᱜᱚᱴᱟᱝ ᱟᱛᱳ ᱜᱚᱲᱚ ᱜᱚᱯᱚᱲᱚ ᱛᱮ ᱫᱳᱸᱜᱮᱲ ᱫᱚᱱ ᱟᱨ ᱥᱤᱝᱨᱟᱹᱭ ᱫᱚᱱ ᱦᱮᱯᱨᱟᱣ ᱠᱚ ᱫᱚᱦᱚ ᱞᱮᱫᱟ᱾ ᱱᱚᱣᱟ ᱫᱚ ᱡᱟᱣ ᱥᱮᱨᱢᱟ ᱜᱮ ᱵᱚᱨᱚ ᱯᱟᱛᱟ ᱫᱚᱥᱟᱨ ᱦᱤᱞᱳᱜ ᱵᱷᱳᱨ ᱧᱤᱫᱟᱹ, ᱢᱮᱱᱫᱚ 4ᱟᱜ ᱵᱟᱹᱭᱥᱟᱹᱠᱷ ᱦᱤᱞᱳᱜ ᱠᱚ ᱡᱟᱣᱨᱟ ᱧᱟᱯᱟᱢᱟ᱾ ᱱᱮᱥ ᱫᱚ ᱯᱩᱱᱭᱟᱹ ᱫᱳᱸᱜᱮᱲ ᱫᱚᱱ ᱫᱚᱞ ᱟᱨ ᱯᱮᱭᱟ ᱥᱤᱝᱨᱟᱹᱭ ᱫᱚᱱ ᱫᱚᱞ ᱠᱚ ᱥᱮᱴᱮᱨ ᱞᱮᱱᱟ᱾ ᱫᱮᱞᱟ ᱮᱱᱠᱷᱟᱱ ᱪᱤᱛᱟᱹᱨ ᱠᱚᱵᱚᱱ ᱧᱮᱞ ᱞᱮᱜᱮ᱾ ᱟᱫᱚᱭ ᱢᱮᱛᱟᱭ ᱠᱟᱱᱟ, "ᱪᱮᱫᱟᱜ ᱮᱢ ᱫᱟᱹᱲ ᱠᱮᱫᱟ? ᱪᱚ, ᱪᱟᱞᱟᱜ ᱢᱮ᱾" ᱵᱟᱹᱦᱩᱭ ᱫᱟᱹᱲ ᱠᱟᱫ ᱛᱟᱭᱟ᱾ ᱦᱮᱸ, ᱵᱟᱹᱦᱩᱭ ᱫᱟᱹᱲ ᱠᱟᱫ ᱛᱟᱭᱟ᱾ ᱢᱟ ᱧᱮᱞᱟᱢ ᱵᱚᱭᱦᱟ᱾ ᱟᱫᱚᱭ ᱞᱟᱹᱭᱫᱟ, "ᱪᱮᱫᱟᱜ ᱮᱢ ᱫᱟᱹᱲ ᱠᱮᱫᱟ? ᱪᱚ, ᱪᱟᱞᱟᱜ ᱢᱮ᱾" ᱢᱮᱛᱟᱢ ᱠᱟᱱᱟ, ᱚᱱᱟ ᱩᱨᱩᱢ ᱵᱤᱨ ᱥᱮᱫ ᱦᱚᱸ ᱵᱟᱢ ᱤᱫᱤ ᱜᱤᱰᱤ ᱫᱟᱲᱮᱭᱟᱠᱤᱱ ᱠᱟᱱᱟ᱾ ᱩᱱᱨᱮ ᱠᱚᱲᱟᱭ ᱞᱟᱹᱭᱫᱟ, "ᱛᱟᱦᱞᱮ ᱵᱮᱥ ᱥᱩᱠᱨᱤ ᱮᱢ ᱠᱟᱣᱫᱤᱧᱟ᱾" ᱯᱚᱭᱥᱟᱧ ᱟᱹᱜᱩ ᱠᱟᱜ ᱠᱟᱹᱴᱤᱡ᱾ ᱦᱳᱭ ᱵᱟ᱾ ᱚᱱᱟᱛᱮ ᱦᱤᱡᱩᱜ ᱵᱟᱝ ᱥᱟᱱᱟ᱾ ᱨᱟᱱᱤᱵᱟᱸᱫᱷ ᱵᱞᱚᱠ ᱨᱮᱭᱟᱜ ᱨᱟᱭᱜᱚᱲ ᱛᱩᱝ ᱫᱤᱥᱚᱢ᱾ ᱟᱫᱚ ᱱᱚᱣᱟ ᱦᱚᱞᱟ 3 ᱛᱟᱹᱨᱤᱠᱷ ᱥᱮᱸᱫᱽᱨᱟ ᱟᱹᱭᱩᱵ ᱟᱠᱟᱫ ᱞᱮ, ᱧᱤᱫᱟᱹ ᱞᱮ ᱛᱟᱦᱮᱸ ᱠᱟᱱᱟ᱾ ᱧᱤᱫᱟᱹ ᱠᱷᱚᱱ ᱜᱮ ᱱᱚᱣᱟ ᱫᱷᱟᱢ ᱫᱚ, ᱱᱚᱣᱟ ᱯᱟᱹᱱᱤᱡᱤᱭᱟᱹ ᱨᱚᱦᱚᱲ ᱵᱟᱸᱫᱷ ᱫᱷᱟᱢ ᱨᱮᱫᱚ ᱧᱤᱫᱟᱹ ᱠᱷᱚᱱᱟᱜ ᱞᱮ ᱫᱚᱱ ᱠᱟᱱᱟ᱾ ᱟᱨ ᱧᱤᱫᱟᱹ ᱡᱟᱦᱟᱸ ᱫᱚ ᱥᱤᱝᱨᱟᱹᱭ ᱞᱮ ᱫᱚᱱ ᱠᱟᱜᱼᱟ ᱥᱮᱛᱟᱜ ᱫᱷᱟᱹᱵᱤᱡ, ᱚᱱᱟ ᱫᱚᱠᱚ ᱢᱮᱛᱟᱜ ᱠᱟᱱᱟ ᱧᱤᱫᱟᱹ ᱥᱤᱝᱨᱟᱹᱭ, ᱡᱟᱦᱟᱸ ᱫᱚ ᱟᱭᱳ ᱠᱚ ᱥᱟᱢᱟᱝ ᱨᱮ ᱞᱟᱹᱭ ᱵᱟᱝ ᱜᱟᱱᱚᱜᱼᱟ, ᱱᱚᱝᱠᱟᱱᱟᱜ ᱡᱤᱱᱤᱥ ᱠᱚ ᱨᱚᱲᱚᱜ ᱛᱟᱦᱮᱸᱫ᱾ ᱟᱨ ᱱᱤᱛᱚᱜ ᱫᱚ ᱟᱭᱳ ᱦᱚᱲ ᱠᱚᱠᱚ ᱦᱤᱡᱩᱜ ᱠᱟᱱᱟ ᱥᱮᱛᱟᱜ ᱵᱮᱲᱟ ᱵᱮᱨᱮᱫ ᱠᱟᱛᱮᱫ, ᱱᱤᱛᱚᱜ ᱫᱚ ᱟᱹᱰᱤ ᱱᱟᱯᱟᱭ ᱱᱟᱯᱟᱭ ᱠᱩᱫᱩᱢ ᱠᱟᱹᱦᱱᱤ ᱛᱟᱞᱟᱛᱮ ᱱᱤᱛᱚᱜ ᱫᱚ ᱞᱟᱹᱭᱚᱜᱚᱜ ᱠᱟᱱᱟ᱾ ᱚᱱᱟ ᱦᱚᱛᱮᱡ ᱛᱮ ᱥᱤᱝᱨᱟᱹᱭ ᱫᱚ ᱵᱟᱨ ᱨᱚᱠᱚᱢ ᱠᱚ ᱢᱮᱛᱟᱜ ᱠᱟᱱᱟ, ᱧᱤᱫᱟᱹ ᱥᱤᱝᱨᱟᱹᱭ ᱟᱨ ᱥᱤᱧ ᱥᱤᱝᱨᱟᱹᱭ᱾ ᱥᱤᱝᱨᱟᱹᱭ ᱛᱟᱞᱟ ᱛᱮᱫᱚ ᱯᱟᱹᱦᱤᱞ ᱦᱟᱯᱲᱟᱢ ᱠᱷᱚᱱᱟᱜ ᱡᱟᱦᱟᱸ ᱠᱚ ᱩᱫᱩᱜ ᱟᱹᱜᱩ ᱠᱟᱜ ᱞᱮᱭᱟ ᱡᱮ ᱟᱵᱚᱣᱟᱜ ᱥᱮᱸᱫᱽᱨᱟ ᱪᱟᱵᱟ ᱞᱮᱱᱠᱷᱟᱱ ᱥᱮᱸᱫᱽᱨᱟ ᱢᱩᱪᱟᱹᱫ ᱨᱮᱫᱚ ᱚᱸᱰᱮ ᱫᱷᱟᱢ ᱛᱟᱦᱮᱱᱟ, ᱱᱟᱱᱟ ᱨᱚᱠᱚᱢᱟᱜ ᱮᱱᱮᱡ ᱥᱮᱨᱮᱧ ᱦᱩᱭᱩᱜᱼᱟ, ᱡᱤᱵᱽ ᱡᱤᱭᱟᱹᱞᱤ ᱚᱠᱚᱭᱟᱜ ᱮᱴᱠᱮᱴᱚᱬᱮ ᱛᱟᱦᱮᱱᱟ, ᱱᱚᱣᱟ ᱥᱩᱛᱟᱹᱱ ᱴᱟᱺᱰᱤ ᱨᱮ ᱱᱚᱣᱟ ᱜᱮᱛᱚ ᱟᱵᱚᱣᱟᱜ ᱞᱚᱼᱵᱤᱨ ᱫᱚ᱾ ᱫᱟᱨᱮ ᱵᱩᱨᱩ, ᱫᱟᱨᱮ ᱵᱩᱨᱩ ᱛᱟᱞᱟᱨᱮ ᱵᱮᱲᱮ ᱠᱚ ᱵᱮᱲᱮ ᱵᱟᱦᱟ ᱡᱷᱟᱨᱱᱟ ᱫᱚ, ᱛᱟᱞᱟᱨᱮ ᱵᱮᱲᱮ ᱠᱚ ᱵᱮᱲᱮ ᱵᱟᱦᱟ ᱡᱷᱟᱨᱱᱟ᱾ ᱟᱹᱪᱩᱨ ᱟᱹᱪᱩᱨ ᱛᱮᱦᱚᱸ ᱯᱮᱴᱮᱨ ᱯᱮᱴᱮᱨ ᱛᱮᱦᱚᱸ ᱵᱚᱞᱚᱱ ᱜᱮᱭᱟᱹᱧ ᱠᱚᱵᱮᱲ ᱵᱟᱦᱟ ᱡᱷᱟᱨᱱᱟ ᱫᱚ᱾ ᱠᱟᱱᱟ ᱞᱚᱞᱚᱰᱤ ᱠᱷᱚᱱ, ᱞᱚᱞᱚᱰᱤ ᱫᱩᱜᱟᱹᱲ ᱫᱚᱱ ᱨᱩᱥᱤᱠᱟ ᱢᱚᱦᱚᱞ ᱠᱷᱚᱱᱟᱜ᱾ ᱱᱚᱸᱰᱮ ᱫᱚ ᱨᱚᱦᱚᱲ ᱵᱟᱸᱫᱷ ᱜᱤᱯᱤᱛᱤᱡ ᱟᱠᱷᱲᱟ᱾ ᱦᱮᱸ, ᱱᱚᱣᱟ ᱫᱚ ᱥᱮᱸᱫᱽᱨᱟ ᱨᱮᱱᱟᱜ ᱢᱤᱫᱴᱮᱱ ᱚᱝᱥᱚ ᱠᱟᱱ ᱛᱟᱵᱚᱱᱟ ᱥᱟᱱᱛᱟᱲ ᱠᱚᱣᱟᱜ ᱱᱚᱣᱟ ᱫᱩᱜᱟᱹᱲ ᱫᱚᱱ ᱢᱮᱱᱛᱮ᱾ ᱚᱱᱟᱜᱮ ᱟᱞᱮ ᱞᱮ ᱥᱟᱵ ᱨᱟᱠᱟᱵ ᱟᱠᱟᱫᱟ, ᱱᱚᱣᱟ ᱫᱚ ᱫᱩᱜᱟᱹᱲ ᱞᱮ ᱫᱚᱱ ᱠᱟᱱᱟ ᱥᱟᱱᱟᱢ᱾ ᱩᱱᱫᱚ ᱤᱧ ᱦᱟᱹᱞᱤ ᱵᱚᱭᱮᱥ ᱥᱚᱢᱚᱭ ᱨᱮ ᱦᱟᱲᱟᱢ ᱠᱚ ᱛᱟᱦᱮᱸ ᱠᱟᱱᱟ, ᱩᱱᱫᱚ ᱯᱟᱹᱦᱤᱞ ᱡᱟᱠ ᱡᱚᱢᱚᱠ ᱜᱮ ᱛᱟᱦᱮᱸ ᱠᱟᱱᱟ᱾ ᱢᱟᱡᱷᱮ ᱨᱮᱫᱚ ᱮᱠᱫᱚᱢ ᱢᱟᱹᱡᱩᱨ ᱪᱟᱵᱟ, ᱮᱠᱫᱚᱢ ᱪᱟᱵᱟ ᱞᱮᱱᱟ᱾ ᱛᱟᱨᱯᱚᱨᱮ ᱟᱨᱚ ᱟᱹᱰᱤ ᱵᱚᱪᱷᱚᱨ ᱯᱚᱨ ᱜᱮ ᱟᱨᱚ ᱫᱚᱦᱲᱟ ᱱᱚᱜᱼᱚᱭ ᱠᱚ ᱯᱨᱟᱭᱤᱡᱽ ᱠᱚ ᱮᱢᱮᱫ ᱛᱮ ᱟᱨᱚ ᱨᱩᱣᱟᱹᱲ ᱠᱟᱱᱟ᱾ ᱡᱮ ᱠᱩᱲᱤ ᱨᱮᱫᱚ ᱪᱤᱞᱤ ᱯᱟᱸᱡᱟ, ᱠᱩᱞᱦᱤ ᱫᱷᱩᱲᱤ ᱨᱮᱫᱚ ᱪᱤᱞᱤ ᱯᱟᱸᱡᱟ, ᱰᱟᱦᱟᱨ ᱵᱟᱹᱞᱤ ᱨᱮᱫᱚ ᱪᱤᱞᱤ ᱯᱟᱸᱡᱟ᱾ ᱠᱩᱞᱦᱤ ᱫᱷᱩᱲᱤ ᱨᱮᱫᱚ ᱥᱟᱺᱰᱤ ᱥᱤᱢ ᱯᱟᱸᱡᱟ, ᱠᱩᱞᱦᱤ ᱫᱷᱩᱲᱤ ᱨᱮᱫᱚ ᱥᱟᱺᱰᱤ ᱥᱤᱢ ᱯᱟᱸᱡᱟ, ᱰᱟᱦᱟᱨ ᱵᱟᱹᱞᱤ ᱨᱮᱫᱚ ᱦᱮᱸᱫᱮ ᱢᱩᱨᱩᱢ ᱯᱟᱸᱡᱟ᱾ ᱥᱤᱢ ᱫᱚ ᱚᱠᱚᱭ ᱠᱚᱠᱚ ᱛᱩᱧ ᱠᱮᱫᱮ ᱥᱟᱺᱰᱤ ᱥᱤᱢ ᱫᱚ, ᱚᱠᱚᱭ ᱠᱚᱠᱚ ᱦᱮᱞᱮᱡ ᱠᱮᱫᱮ ᱦᱮᱸᱫᱮ ᱢᱩᱨᱩᱢ ᱫᱚ᱾ ᱥᱮᱸᱫᱽᱨᱟ ᱠᱚᱠᱚ ᱛᱩᱧ ᱠᱮᱫᱮ ᱥᱟᱺᱰᱤ ᱥᱤᱢ ᱫᱚ, ᱥᱮᱸᱫᱽᱨᱟ ᱠᱚᱠᱚ ᱛᱩᱧ ᱠᱮᱫᱮ ᱥᱟᱺᱰᱤ ᱥᱤᱢ ᱫᱚ, ᱠᱟᱨᱠᱟ ᱠᱚᱠᱚ ᱦᱮᱞᱮᱡ ᱠᱮᱫᱮ ᱦᱮᱸᱫᱮ ᱢᱩᱨᱩᱢ ᱫᱚ᱾ ᱟᱫᱚ ᱡᱮᱦᱮᱛᱩ ᱩᱱᱠᱩ ᱠᱚ ᱞᱟᱹᱭ ᱠᱮᱫᱟ ᱵᱤᱨ ᱡᱚᱠᱷᱚᱱ ᱠᱚ ᱵᱚᱞᱚᱱᱟ, ᱟᱫᱚ ᱵᱤᱨ ᱵᱩᱨᱩ ᱨᱮ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ ᱛᱚ, ᱦᱮᱸ᱾ ᱟᱫᱚ ᱚᱱᱟᱛᱮ ᱵᱤᱨ ᱵᱩᱨᱩ ᱨᱮ ᱢᱟᱜᱽ ᱯᱩᱡᱟᱹ ᱢᱟᱲᱟᱝ ᱵᱚᱱ ᱯᱩᱡᱟᱹᱭᱟ᱾ ᱢᱟᱜᱽ ᱯᱩᱡᱟᱹ ᱯᱩᱡᱟᱹ ᱠᱟᱛᱮᱫ ᱜᱮ ᱛᱚᱵᱮ ᱟᱱᱟᱜ ᱟᱭᱳ ᱛᱟᱠᱚ ᱵᱤᱨ ᱠᱚ ᱵᱚᱞᱚ ᱫᱟᱲᱮᱭᱟᱜᱼᱟ, ᱦᱮᱸ᱾ ᱮᱸᱰᱮᱠᱷᱟᱱ ᱜᱮ ᱠᱳᱱᱳ ᱫᱩᱠ ᱵᱤᱯᱚᱫ ᱵᱟᱝ ᱦᱩᱭᱩᱜᱼᱟ᱾ ᱟᱨ ᱛᱤᱱᱟᱹᱜ ᱜᱟᱱ ᱫᱚᱞ ᱱᱚᱰᱮ ᱠᱚ ᱥᱮᱞᱮᱫ ᱞᱮᱱᱟ? ᱱᱚᱰᱮ ᱫᱚᱞ ᱠᱚ ᱥᱮᱞᱮᱫ ᱞᱮᱱᱟ, ᱯᱚᱱᱭᱟ ᱞᱮᱠᱟ ᱫᱳᱸᱜᱮᱲ ᱫᱚᱱ ᱠᱚ ᱥᱮᱞᱮᱫ ᱟᱠᱟᱱᱟ ᱠᱚ᱾ ᱦᱮᱸ, ᱯᱚᱱᱭᱟ, ᱮᱵᱚᱝ ᱯᱚᱱᱭᱟ ᱨᱮ ᱦᱩᱭᱩᱜ ᱠᱟᱱᱟ ᱠᱚ ᱞᱚᱞᱮᱰᱤ ᱫᱳᱸᱜᱮᱲ ᱫᱚᱱ ᱨᱩᱥᱤᱠᱟ, ᱱᱟᱪᱱᱟ ᱫᱳᱸᱜᱮᱲ ᱫᱚᱱ ᱨᱩᱥᱤᱠᱟ, ᱡᱟᱢᱫᱚᱦᱟ ᱫᱳᱸᱜᱮᱲ ᱫᱚᱱ ᱨᱩᱥᱤᱠᱟ ᱟᱨ ᱵᱚᱲᱟᱯᱚᱪᱟ ᱫᱳᱸᱜᱮᱲ ᱫᱚᱱ ᱨᱩᱥᱤᱠᱟ ᱟᱨᱠᱤ᱾ ᱟᱞᱮ ᱫᱚ ᱥᱩᱫᱷᱩ ᱛᱟᱨ ᱢᱟᱱᱮ ᱱᱚᱣᱟ ᱡᱤᱭᱟᱹᱣ ᱫᱚᱦᱚᱭ ᱞᱟᱹᱜᱤᱫ ᱛᱮᱜᱮ ᱛᱟᱨ ᱢᱟᱱᱮ ᱟᱞᱮᱭᱟᱜ ᱤᱭᱟᱹ ᱫᱚ ᱦᱩᱭᱩᱜ ᱠᱟᱱ ᱛᱟᱞᱮᱭᱟ᱾ ᱮᱱᱮᱡ ᱥᱮᱨᱮᱧ ᱨᱮᱦᱚᱸ ᱨᱟᱭᱜᱚᱲ ᱟᱨ ᱠᱩᱞᱟᱢ ᱞᱚᱢᱟᱱ ᱴᱩᱰᱩ᱾ ᱟᱪᱪᱷᱟ, ᱯᱳᱭᱞᱳᱭ ᱦᱟᱢᱮᱴ ᱟᱠᱟᱫᱟ ᱥᱤᱨᱯᱟᱹ ᱫᱚ ᱦᱩᱭᱩᱜ ᱠᱟᱱᱟ ᱠᱩᱞᱟᱢ 1201 ᱴᱟᱠᱟ ᱥᱤᱸᱜᱟᱹᱲ ᱫᱚᱱ ᱨᱮ, ᱨᱟᱭᱜᱚᱲ ᱨᱮᱱ ᱫᱚ 1001 ᱴᱟᱠᱟ, ᱟᱨ ᱛᱷᱟᱨᱰ ᱫᱚ ᱦᱩᱭᱩᱜ ᱠᱟᱱᱟ 501 ᱴᱟᱠᱟ᱾ ᱤᱱᱠᱟᱹ ᱮᱢ ᱥᱤᱨᱯᱟᱹ ᱮᱢ ᱠᱟᱛᱮ ᱜᱮ ᱩᱱᱠᱩ ᱞᱮ ᱟᱞᱮ ᱞᱮ ᱥᱟᱨᱦᱟᱣ ᱠᱮᱫ ᱠᱚᱣᱟᱞᱮ᱾ ᱦᱩᱭᱩᱜ ᱠᱟᱱᱟ ᱟᱵᱚᱣᱟᱜ ᱞᱟᱭᱼᱞᱟᱠᱪᱟᱨ ᱡᱤᱭᱟᱹᱣ ᱫᱚᱦᱚᱭ, ᱟᱨ ᱥᱮᱸᱫᱽᱨᱟ ᱚᱠᱟ ᱠᱷᱚᱱ ᱟᱵᱚᱣᱟᱜ ᱥᱨᱤᱥᱴᱤ ᱞᱮᱱ ᱛᱟᱦᱮᱸᱫ, ᱚᱱᱟ ᱫᱚ ᱦᱩᱭᱩᱜ ᱠᱟᱱᱟ ᱱᱟᱜᱟᱢ ᱨᱮᱭᱟᱜ ᱠᱟᱛᱷᱟ ᱠᱟᱱᱟ᱾ ᱪᱮᱫᱟᱜ ᱥᱮ ᱟᱵᱚ ᱡᱩᱫᱤ ᱛᱟᱨ ᱢᱟᱱᱮ ᱥᱮ ᱯᱤᱞᱪᱩ ᱦᱟᱲᱟᱢ ᱯᱤᱞᱪᱩ ᱵᱩᱲᱦᱤ ᱡᱩᱫᱤ ᱯᱚᱯᱚᱝᱲᱟ ᱠᱟᱱᱟ ᱵᱚᱱ, ᱮᱸᱰᱮᱠᱷᱟᱱ ᱫᱚᱵᱚᱱ ᱫᱤᱥᱟᱹᱭ ᱜᱮᱭᱟ ᱵᱚᱱ ᱡᱮ ᱪᱮᱫ ᱞᱮᱠᱟ ᱠᱟᱛᱮᱫ ᱩᱱᱠᱩ ᱛᱟᱨ ᱢᱟᱱᱮ ᱚᱱᱟ ᱥᱮᱸᱫᱽᱨᱟ ᱟᱨ ᱵᱟᱯᱞᱟ ᱫᱚᱠᱚ ᱥᱤᱨᱡᱟᱹᱣ ᱞᱮᱫ ᱛᱟᱦᱮᱸᱫ᱾ ᱱᱚᱜᱼᱚᱭ ᱡᱮ ᱡᱟᱦᱟᱸ ᱥᱮᱸᱫᱽᱨᱟ, ᱟᱨ ᱱᱚᱣᱟ ᱥᱮᱸᱫᱽᱨᱟ ᱫᱚ ᱛᱮᱦᱮᱧ ᱨᱮᱭᱟᱜ ᱫᱚ ᱵᱟᱝ ᱠᱟᱱᱟ᱾ ᱟᱵᱚ ᱵᱚᱱ ᱵᱟᱰᱟᱭᱟ, ᱟᱵᱚᱣᱟᱜ ᱵᱤᱱᱛᱤ ᱵᱟᱠᱷᱮᱬ ᱠᱷᱚᱱᱟᱜ ᱢᱮᱱᱟᱜ ᱟᱠᱟᱫᱟ, ᱟᱨ ᱱᱤᱛ ᱦᱚᱸ ᱚᱱᱟ ᱫᱚᱵᱚᱱ ᱡᱤᱭᱟᱹᱣ ᱟᱹᱜᱩᱭᱮᱫ ᱜᱮᱭᱟ᱾ ᱥᱮᱫᱟᱭ ᱥᱮᱸᱫᱽᱨᱟ ᱫᱚ ᱛᱟᱦᱮᱸ ᱠᱟᱱ ᱛᱟᱵᱚᱱᱟ, ᱟᱵᱚ ᱫᱚ ᱟᱯᱟᱥᱩᱞᱩᱜ ᱞᱟᱹᱜᱤᱫ ᱜᱮ ᱵᱤᱵᱷᱤᱱᱱᱚ ᱡᱟᱭᱜᱟ ᱨᱮ ᱛᱩᱱᱠᱷᱤ ᱛᱚᱞᱟᱥ, ᱡᱮ ᱚᱠᱟ ᱵᱩᱨᱩ ᱨᱮ ᱪᱮᱫ ᱡᱚ ᱢᱮᱱᱟᱜ ᱟᱠᱟᱫᱟ, ᱨᱟᱱ ᱢᱩᱨᱜᱟᱹᱱ ᱢᱮᱱᱟᱜ ᱟᱠᱟᱫᱟ, ᱟᱨ ᱚᱱᱛᱚᱛᱚ ᱢᱤᱫ ᱥᱚᱢᱚᱭ ᱫᱚ ᱱᱚᱝᱠᱟᱱ ᱡᱤᱭᱟᱹᱞᱤ ᱠᱚ ᱛᱟᱦᱮᱸ ᱠᱟᱱᱟ ᱡᱮ ᱟᱹᱰᱤ ᱥᱚᱢᱚᱭ ᱫᱚ ᱚᱱᱛᱚᱛᱚ ᱟᱠᱚ ᱡᱤᱭᱚᱱ ᱠᱷᱟᱸᱰᱟᱣ ᱞᱟᱹᱜᱤᱫ ᱵᱤᱵᱷᱤᱱᱱᱚ ᱡᱚ ᱵᱤᱞᱤ, ᱡᱤᱵᱽ ᱡᱤᱭᱟᱹᱞᱤ ᱦᱚᱸ ᱥᱮᱸᱫᱽᱨᱟ ᱠᱟᱛᱮ ᱫᱚᱠᱚ ᱡᱚᱢ ᱟᱠᱟᱫ ᱠᱚᱣᱟ᱾ ᱢᱮᱱᱠᱷᱟᱱ ᱱᱤᱛᱚᱜ ᱡᱟᱦᱟᱸ ᱠᱚᱱᱥᱮᱯᱴ, ᱚᱱᱟ ᱫᱚ ᱦᱩᱭᱩᱜ ᱠᱟᱱᱟ ᱥᱮᱱᱥᱟᱥ᱾ ᱥᱮᱱᱥᱟᱥ ᱢᱮᱱᱛᱮ ᱫᱚ ᱪᱮᱫ? ᱱᱚᱜᱼᱚᱭ ᱡᱮ ᱚᱠᱟ ᱵᱩᱨᱩ ᱨᱮ ᱪᱮᱫ ᱫᱟᱨᱮ ᱛᱟᱦᱮᱸ ᱠᱟᱱᱟ, ᱪᱤᱞᱤ ᱡᱤᱭᱟᱹᱞᱤ ᱠᱚ ᱛᱟᱦᱮᱸ ᱠᱟᱱᱟ, ᱪᱮᱫ ᱠᱚ ᱨᱟᱱ ᱢᱩᱨᱜᱟᱹᱱ ᱛᱟᱦᱮᱸ ᱠᱟᱱᱟ, ᱱᱚᱣᱟ ᱠᱚ ᱱᱤᱛᱚᱜ ᱢᱮᱱᱟᱜᱼᱟ ᱥᱮ ᱵᱟᱹᱱᱩᱜᱼᱟ, ᱱᱚᱣᱟ ᱜᱮ ᱱᱚᱣᱟ ᱥᱮᱱᱥᱟᱥ, ᱥᱮᱸᱫᱽᱨᱟ ᱨᱮᱭᱟᱜ ᱱᱤᱛᱚᱜ ᱱᱟᱦᱟᱜ ᱢᱤᱱᱤᱝ ᱫᱚ᱾ ᱥᱟᱶ ᱥᱟᱶᱛᱮ ᱡᱮ ᱟᱵᱚᱣᱟᱜ ᱱᱚᱜᱼᱚᱭ ᱡᱮ ᱥᱮᱸᱫᱽᱨᱟ ᱥᱟᱶᱛᱮ ᱞᱟᱠᱪᱟᱨ ᱠᱚ ᱥᱟᱶᱛᱟ ᱨᱮᱭᱟᱜ ᱡᱚᱯᱲᱟᱣ ᱢᱮᱱᱟᱜ ᱟᱠᱟᱫᱟ, ᱱᱚᱣᱟ ᱦᱚᱸ ᱡᱤᱭᱟᱹᱣ ᱫᱚᱦᱚᱭ᱾ ᱟᱵᱚ ᱡᱩᱫᱤ ᱵᱚᱱ ᱧᱮᱞᱟ ᱡᱮ ᱫᱤᱥᱚᱢ ᱨᱮᱭᱟᱜ ᱥᱟᱢᱢᱚᱵᱳᱫᱷ ᱵᱮᱵᱚᱥᱛᱷᱟ ᱫᱚ ᱱᱚᱣᱟ ᱥᱮᱸᱫᱽᱨᱟ ᱨᱮᱜᱮ ᱢᱮᱱᱟᱜ ᱟᱠᱟᱫᱟ᱾ ᱟᱵᱚ ᱵᱚᱱ ᱧᱮᱞᱟ ᱡᱩᱫᱤ ᱟᱹᱫᱤᱵᱟᱹᱥᱤ ᱟᱵᱚ ᱥᱟᱱᱛᱟᱲ ᱠᱚᱣᱟᱜ ᱚᱠᱟ ᱞᱟᱭᱼᱞᱟᱠᱪᱟᱨ, ᱟᱹᱨᱤᱪᱟᱹᱞᱤ ᱡᱚᱛᱚ ᱥᱮᱸᱫᱽᱨᱟ ᱨᱮᱜᱮ ᱢᱮᱱᱟᱜ ᱟᱠᱟᱫᱟ᱾ ᱚᱱᱟ ᱡᱩᱫᱤ ᱛᱩᱱᱠᱷᱤ ᱛᱚᱞᱟᱥ ᱠᱟᱛᱮ ᱵᱚᱱ ᱧᱮᱞᱟ, ᱚᱱᱟ ᱦᱚᱛᱮᱡ ᱛᱮ ᱡᱮ ᱱᱤᱛᱚᱜ ᱫᱚ ᱟᱵᱚᱣᱟᱜ ᱚᱱᱟ ᱞᱟᱠᱪᱟᱨ ᱪᱤᱠᱟᱹ ᱛᱮᱵᱚᱱ ᱡᱤᱭᱟᱹᱣ ᱫᱚᱦᱚᱭᱟ, ᱱᱚᱜᱼᱚᱭ ᱡᱮ ᱯᱨᱚᱛᱛᱮᱠᱴᱤ ᱵᱩᱨᱩ ᱨᱮᱜᱮ ᱵᱩᱨᱩ ᱵᱤᱨ ᱥᱮᱸᱫᱽᱨᱟ ᱢᱮᱱᱟᱜᱼᱟ᱾ ᱪᱮᱫᱟᱜ? ᱚᱱᱮ ᱚᱱᱟ ᱛᱩᱱᱠᱷᱤ ᱛᱚᱞᱟᱥ ᱞᱟᱹᱜᱤᱫ ᱥᱮ ᱥᱮᱱᱥᱟᱥ ᱞᱟᱹᱜᱤᱫ, ᱥᱟᱶ ᱥᱟᱶᱛᱮ ᱱᱚᱜᱼᱚᱭ ᱡᱮ ᱟᱵᱚᱣᱟᱜ ᱮᱱᱮᱡ ᱥᱮᱨᱮᱧ ᱟᱨ ᱫᱷᱚᱨᱚᱢ ᱨᱮᱭᱟᱜ ᱵᱮᱯᱟᱨ ᱡᱚᱲᱤᱛᱚ ᱢᱮᱱᱟᱜ ᱟᱠᱟᱫᱟ, ᱵᱤᱨ ᱵᱟᱜᱟᱦᱤᱜᱼᱟ᱾ ᱡᱩᱫᱤ ᱵᱤᱨ ᱨᱮᱱ ᱱᱩᱠᱩ ᱵᱚᱸᱜᱟ ᱵᱩᱨᱩ ᱵᱟᱵᱚᱱ ᱫᱮᱵᱟ ᱥᱮᱵᱟ ᱠᱚᱣᱟ, ᱛᱟᱦᱚᱞᱮ ᱵᱤᱨ ᱵᱟᱜᱟᱦᱤᱜᱼᱟ᱾ ᱚᱱᱟ ᱦᱚᱛᱮᱡ ᱛᱮ ᱫᱷᱚᱨᱚᱢ ᱥᱟᱶ ᱡᱚᱯᱲᱟᱣ ᱢᱮᱱᱟᱜ ᱟᱠᱟᱫᱟ ᱟᱵᱚᱣᱟᱜ ᱱᱚᱣᱟ ᱞᱟᱠᱪᱟᱨ᱾ ᱟᱨ ᱱᱚᱝᱠᱟ ᱠᱟᱛᱮᱫ ᱜᱮ ᱱᱚᱣᱟ ᱥᱮᱸᱫᱽᱨᱟ ᱫᱚ ᱱᱤᱛᱚᱜ ᱫᱚ ᱟᱵᱚ ᱫᱚ ᱡᱤᱭᱟᱹᱣ ᱫᱚᱦᱚᱭ ᱦᱩᱭᱩᱜ ᱛᱟᱵᱚᱱᱟ᱾ ᱦᱮᱸ, ᱱᱚᱰᱮ ᱫᱚ ᱪᱮᱫ ᱞᱮᱠᱟ, ᱡᱮᱢᱚᱱ ᱟᱵᱚ ᱢᱟᱹᱱᱢᱤ ᱵᱟᱧᱪᱟᱣ ᱨᱮ ᱡᱮᱢᱚᱱ ᱡᱤᱭᱟᱹᱞᱤ ᱠᱚᱣᱟᱜ ᱮᱱᱮᱢ ᱢᱮᱱᱟᱜ ᱟᱠᱟᱫᱟ᱾ ᱟᱵᱚᱣᱟᱜ ᱵᱟᱯᱞᱟ ᱨᱮ ᱯᱳᱭᱞᱳ ᱡᱚᱠᱷᱚᱱ ᱮᱛᱚᱦᱚᱵᱚᱜ ᱠᱟᱱᱟ ᱡᱮ ᱵᱟᱯᱞᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ, ᱚᱱᱟ ᱫᱚ ᱩᱱᱤ ᱡᱤᱭᱟᱹᱞᱤ ᱢᱩᱨᱩᱢ ᱮᱸᱜᱟ ᱜᱮ ᱱᱩᱠᱩᱭ ᱢᱤᱫᱴᱷᱮᱱ ᱞᱮᱫ ᱠᱚᱣᱟᱭ, ᱡᱮᱢᱚᱱ ᱩᱱᱠᱩᱣᱟᱜ ᱮᱱᱮᱢ ᱢᱮᱱᱟᱜ ᱟᱠᱟᱫᱟ᱾ ᱚᱱᱠᱟᱜᱮ ᱛᱤᱦᱤᱧ ᱟᱵᱚ ᱵᱟᱧᱪᱟᱣ ᱫᱚᱦᱚ ᱨᱮ, ᱛᱟᱦᱮᱱ ᱨᱮ, ᱢᱟᱹᱱᱢᱤ ᱞᱮᱠᱟᱛᱮ ᱵᱟᱧᱪᱟᱣ ᱛᱟᱦᱮᱱ ᱨᱮ ᱵᱤᱨ ᱨᱮᱱ ᱡᱤᱵᱽᱼᱡᱤᱭᱟᱹᱞᱤ ᱠᱚᱣᱟᱜ ᱦᱚᱸ ᱮᱱᱮᱢ ᱢᱮᱱᱟᱜ ᱟᱠᱟᱫᱟ᱾ ᱤᱱᱟᱹ ᱥᱟᱶᱛᱮ ᱛᱤᱦᱤᱧ ᱟᱵᱚ ᱵᱚᱱ ᱵᱟᱰᱟᱭᱟ, ᱫᱟᱨᱮ ᱱᱟᱹᱲᱤ ᱵᱤᱨ ᱵᱩᱨᱩ ᱠᱚᱵᱚᱱ ᱫᱮᱵᱟ ᱥᱮᱵᱟᱣᱟᱜ ᱠᱟᱱᱟ᱾ ᱛᱤᱦᱤᱧ ᱱᱚᱜᱼᱚ ᱱᱚᱣᱟ ᱵᱤᱨ ᱦᱚᱸ ᱵᱟᱧᱪᱟᱣ ᱨᱮᱭᱟᱜ ᱟᱵᱚᱣᱟᱜ ᱮᱱᱮᱢ ᱢᱮᱱᱟᱜ ᱟᱠᱟᱫᱟ᱾ ᱯᱨᱚᱛᱛᱮᱠᱴᱤ ᱫᱟᱨᱮ ᱡᱟᱛᱮ ᱟᱞᱚ ᱠᱚ ᱢᱟᱜᱽ, ᱱᱚᱣᱟ ᱵᱤᱨ ᱡᱟᱛᱮ ᱟᱞᱚ ᱠᱚ ᱥᱮᱸᱜᱮᱞ ᱠᱚ ᱡᱩᱸᱰᱤᱭᱟᱜ ᱢᱟ, ᱱᱚᱰᱮᱱ ᱡᱤᱵᱽᱼᱡᱤᱭᱟᱹᱞᱤ ᱡᱟᱛᱮ ᱟᱞᱚ ᱠᱚ ᱜᱚᱡ ᱠᱚᱢᱟ ᱟᱹᱛᱷᱟᱹᱣᱲᱤ, ᱱᱚᱣᱟ ᱟᱵᱚ ᱧᱮᱞ ᱦᱩᱭᱩᱜ ᱛᱟᱵᱚᱱᱟ᱾ ᱥᱮᱸᱫᱽᱨᱟ ᱫᱚ ᱥᱮᱨᱢᱟ ᱨᱮᱜᱮ ᱦᱩᱭᱩᱜᱼᱟ, ᱢᱤᱫ ᱫᱤᱱ ᱦᱩᱭᱩᱜᱼᱟ, ᱚᱱᱟ ᱦᱚᱸ ᱡᱮ ᱡᱤᱭᱟᱹᱞᱤ ᱜᱚᱡ ᱠᱚ ᱦᱩᱭᱩᱜᱼᱟ ᱱᱚᱝᱠᱟᱱᱟᱜ ᱢᱮᱱᱮᱫ ᱫᱚ ᱵᱟᱝ ᱠᱟᱱᱟ᱾ ᱟᱵᱚᱣᱟᱜ ᱞᱟᱠᱪᱟᱨ ᱡᱤᱭᱟᱹᱣ ᱫᱚᱦᱚᱭ ᱜᱮ ᱱᱚᱣᱟ ᱥᱮᱸᱫᱽᱨᱟ ᱨᱮᱭᱟᱜ ᱢᱩᱞ ᱡᱚᱥ ᱫᱚ᱾ ᱡᱚᱦᱟᱨ᱾ ᱤᱧ ᱫᱚ ᱠᱷᱟᱛᱲᱟ ᱛᱚᱞᱞᱟᱴ ᱯᱟᱨᱜᱟᱱᱟ ᱵᱟᱵᱩᱨᱟᱢ ᱠᱤᱥᱠᱩ᱾